ᱦᱩᱞ ᱡᱚᱦᱟᱨ ᱥᱟᱱᱟᱢ ᱠᱚ, ᱤᱧ ᱥᱚᱵᱤᱛᱟ, ᱟᱯᱮ ᱯᱮ ᱧᱮᱞᱮᱫ ᱛᱟᱵᱚᱱᱟ ᱫᱟ ᱦᱩᱞ ᱱᱤᱭᱩᱡᱽ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱱᱤᱛᱚᱜᱟᱜ ᱠᱷᱚᱵᱚᱨ ᱫᱚ ᱦᱩᱭᱩᱜ ᱠᱟᱱᱟ, ᱦᱟᱦᱟᱲᱟᱜ ᱜᱮ ᱱᱚᱣᱟ ᱞᱮ ᱞᱮᱜᱮᱡ ᱫᱷᱟᱹᱨᱛᱤ ᱟᱨ ᱚᱱᱟ ᱠᱷᱚᱱ ᱦᱚᱸ ᱦᱟᱦᱟᱲᱟᱜ ᱜᱮ ᱢᱟᱹᱱᱢᱤ ᱥᱤᱨᱡᱚᱱ᱾ ᱢᱤᱫ ᱚᱠᱛᱚ ᱛᱟᱦᱮᱸ ᱠᱟᱱᱟ ᱥᱟᱱᱟᱢ ᱴᱚᱴᱷᱟ ᱨᱮᱜᱮ ᱵᱤᱨ ᱜᱟᱡᱟᱲ ᱟᱨ ᱫᱟᱨᱮ ᱱᱟᱹᱲᱤ ᱛᱮ ᱯᱮᱨᱮᱡ᱾ ᱵᱤᱨ ᱜᱟᱡᱟᱲ ᱠᱚᱨᱮ ᱟᱹᱰᱤ ᱟᱭᱢᱟ ᱡᱤᱵᱽ ᱡᱤᱭᱟᱹᱞᱤ, ᱠᱩᱞ ᱛᱟᱹᱨᱩᱵ, ᱵᱟᱱᱟ ᱥᱮ ᱱᱟᱱᱟ ᱦᱩᱱᱟᱹᱨ ᱪᱮᱬᱮ ᱪᱩᱯᱨᱤ ᱟᱨ ᱵᱤᱧ ᱠᱤᱫᱤᱧ ᱠᱚᱦᱚᱸ ᱠᱚ ᱛᱟᱦᱮᱸ ᱠᱟᱱᱟ᱾ ᱚᱱᱟ ᱚᱠᱛᱚ ᱨᱮᱫᱚ ᱵᱤᱜᱽᱜᱟᱱ, ᱰᱟᱠᱛᱟᱨ, ᱤᱧᱡᱤᱱᱤᱭᱟᱨ ᱵᱟᱝ ᱠᱚ ᱛᱟᱦᱮᱸ ᱠᱟᱱᱟ᱾ ᱩᱱ ᱚᱠᱛᱚ ᱨᱮᱫᱚ ᱢᱟᱹᱱᱢᱤ ᱵᱟᱧᱪᱟᱜ ᱞᱟᱹᱜᱤᱫ ᱥᱮᱸᱫᱽᱨᱟ ᱠᱟᱛᱮ ᱡᱤᱭᱚᱱ ᱠᱚ ᱠᱷᱟᱸᱰᱟᱣᱮᱫ ᱛᱟᱦᱮᱸᱫ᱾ ᱨᱩᱣᱟᱹ ᱦᱟᱹᱥᱩ ᱨᱮᱫᱚ ᱫᱟᱨᱮ ᱱᱟᱹᱲᱤ ᱨᱮᱱᱟᱝ ᱨᱮᱦᱮᱫ ᱟᱨ ᱚᱡᱷᱟ ᱜᱩᱨᱩ ᱠᱚᱴᱷᱮᱱ ᱠᱚ ᱪᱟᱞᱟᱜ ᱠᱟᱱ ᱛᱟᱦᱮᱸᱫ᱾ ᱵᱟᱹᱭ ᱵᱟᱹᱭ ᱛᱮ ᱚᱠᱛᱚ ᱯᱟᱨᱚᱢ ᱪᱟᱞᱟᱣ ᱮᱱᱟ, ᱵᱤᱨ ᱜᱟᱡᱟᱲ ᱠᱚᱠᱚ ᱥᱟᱯᱷᱟ ᱠᱮᱫᱟ, ᱵᱤᱨ ᱨᱮᱱ ᱡᱤᱭᱟᱹᱞᱤ ᱠᱩᱞ ᱵᱟᱱᱟ ᱠᱚᱦᱚᱸ ᱠᱚ ᱪᱟᱵᱟ ᱞᱮᱠᱟ ᱠᱚ ᱪᱟᱵᱟᱭᱮᱱᱟ᱾ ᱟᱛᱳ ᱫᱤᱥᱚᱢ ᱥᱟᱦᱟᱨ ᱱᱟᱜᱟᱨ ᱵᱮᱱᱟᱣ ᱮᱱᱟ᱾ ᱵᱤᱜᱽᱜᱟᱱ ᱨᱮᱱᱟᱝ ᱫᱤᱱ ᱥᱮᱴᱮᱨᱮᱱᱟ᱾ ᱱᱤᱛ ᱫᱚ ᱱᱟᱣᱟ ᱱᱟᱣᱟ ᱴᱮᱠᱱᱳᱞᱚᱡᱤ, ᱟᱛᱟᱝ ᱛᱤᱨᱮ ᱫᱩᱱᱤᱭᱟᱹ᱾ ᱚᱞ ᱯᱟᱲᱦᱟᱣ ᱮᱢ ᱢᱮᱱ ᱟᱨ ᱮᱴᱟᱜ ᱮᱴᱟᱜ ᱠᱟᱹᱢᱤᱢ ᱢᱮᱱ, ᱠᱷᱮᱨᱣᱟᱞ ᱠᱚ ᱛᱟᱭᱱᱚᱢ ᱨᱮ ᱵᱟᱹᱱᱩᱜ ᱵᱚᱱᱟ᱾ ᱡᱮᱞᱮᱠᱟ ᱡᱟᱨᱢᱟᱱ ᱫᱤᱥᱚᱢ ᱨᱮ ᱡᱚᱱᱟ ᱢᱟᱱᱰᱤ ᱟᱭᱨᱚᱱ ᱢᱮᱱᱟᱜ ᱥᱤᱨᱯᱟᱹᱭ ᱦᱟᱢᱮᱴ, ᱞᱟᱝᱛᱤᱛᱤ ᱠᱤᱥᱠᱩᱣᱟᱜ ᱫᱟᱫᱟ ᱥᱟᱦᱮᱵᱽ ᱯᱷᱟᱞᱠᱮ ᱱᱟᱨᱤ ᱥᱚᱠᱛᱤ ᱟᱭᱠᱚᱱᱤᱠ ᱮᱣᱟᱨᱰ, ᱯᱨᱚᱵᱷᱟᱠᱚᱨ ᱠᱤᱥᱠᱩᱣᱟᱜ ᱵᱚᱠᱥᱤᱝ ᱨᱮ ᱜᱳᱞᱰ ᱢᱮᱰᱮᱞ ᱦᱟᱢᱮᱴ, ᱰᱚᱠᱴᱚᱨ ᱵᱤᱱᱚᱭ ᱠᱩᱢᱟᱨ ᱥᱚᱨᱮᱱ ᱵᱤᱥᱥᱚ ᱵᱷᱟᱨᱚᱛᱤ ᱡᱮᱜᱮᱛ ᱵᱤᱨᱫᱟᱹᱜᱟᱲ ᱨᱮᱱ ᱵᱷᱟᱭᱤᱥ ᱪᱟᱱᱥᱮᱞᱚᱨ ᱟᱨ ᱢᱟᱱᱚᱛᱤᱭᱟᱹ ᱫᱨᱚᱯᱚᱫᱤ ᱢᱩᱨᱢᱩ ᱵᱷᱟᱨᱚᱛ ᱨᱮᱱ ᱨᱟᱥᱴᱨᱚᱯᱚᱛᱤ ᱦᱩᱭ ᱠᱟᱛᱮ ᱟᱵᱚ ᱥᱟᱱᱛᱟᱲ ᱥᱟᱶᱛᱟ ᱨᱮᱱᱟᱜ ᱢᱟᱹᱱ ᱟᱹᱰᱤ ᱩᱛᱟᱹᱨᱮ ᱥᱟᱸᱜᱮ ᱟᱠᱟᱫᱟ᱾ ᱢᱮᱱᱠᱷᱟᱱ ᱟᱹᱰᱤ ᱫᱩᱠ ᱥᱟᱞᱟᱜ ᱞᱟᱹᱞᱟᱹᱭ ᱦᱩᱭᱩᱜ ᱠᱟᱱᱟ, ᱱᱤᱛ ᱱᱚᱣᱟ ᱴᱮᱠᱱᱳᱞᱚᱡᱤ ᱨᱮᱱᱟᱝ ᱡᱩᱜᱽ ᱨᱮᱦᱚᱸ ᱠᱤᱪᱷᱤ ᱜᱟᱱ ᱜᱟᱱᱰᱩ ᱥᱟᱱᱛᱟᱲ ᱢᱮᱱᱟᱜ ᱠᱚᱣᱟ, ᱡᱟᱦᱟᱸᱭ ᱠᱚᱫᱚ ᱚᱞ ᱯᱟᱲᱦᱟᱣ, ᱵᱤᱜᱽᱜᱟᱱ, ᱰᱟᱠᱛᱟᱨ, ᱤᱧᱡᱤᱱᱤᱭᱟᱨ ᱪᱮᱫ ᱦᱚᱸ ᱵᱟᱠᱚ ᱵᱩᱡᱟ᱾ ᱨᱩᱣᱟᱹ ᱦᱟᱹᱥᱩ ᱦᱩᱭ ᱞᱮᱱᱠᱷᱟᱱ ᱰᱟᱠᱛᱟᱨ ᱴᱷᱮᱱ ᱧᱮᱞᱚᱜ ᱦᱩᱭᱩᱜᱼᱟ ᱥᱮ ᱨᱟᱱ ᱡᱚᱢ ᱦᱩᱭᱩᱜᱼᱟ, ᱚᱱᱟ ᱦᱚᱸ ᱵᱟᱝᱠᱚ ᱵᱩᱡᱟ᱾ ᱠᱷᱟᱹᱞᱤ ᱰᱟᱹᱱ, ᱵᱷᱩᱛ, ᱚᱡᱷᱟ, ᱜᱩᱨᱩ ᱚᱱᱟ ᱠᱚᱜᱮ ᱠᱚ ᱵᱩᱡᱟ᱾ ᱩᱱᱠᱩ ᱵᱷᱟᱝᱠᱟᱲᱟ ᱥᱟᱱᱛᱟᱲ ᱫᱚ ᱢᱮᱫ ᱛᱟᱦᱮᱱ ᱛᱩᱞᱩᱡ ᱠᱟᱬᱟ, ᱵᱚᱦᱚᱜ ᱨᱮ ᱦᱟᱛᱟᱝ ᱛᱟᱦᱮᱱ ᱛᱩᱞᱩᱡ ᱰᱷᱚᱸᱰᱚᱨ ᱵᱚᱦᱚᱜ, ᱟᱨ ᱢᱟᱹᱱᱢᱤ ᱞᱮᱠᱟ ᱛᱤ ᱡᱟᱸᱜᱟ ᱛᱟᱦᱮᱱ ᱛᱩᱞᱩᱡ ᱢᱟᱹᱱᱢᱤ ᱧᱩᱛᱩᱢ ᱛᱮ ᱫᱟᱹᱱᱢᱤ᱾ ᱚᱱᱠᱟᱱ ᱵᱷᱟᱝᱠᱟᱲᱟ ᱢᱟᱹᱱᱢᱤ ᱞᱟᱹᱜᱤᱫ ᱛᱟᱦᱮᱸᱭᱮᱱᱟ ᱫᱟ ᱦᱩᱞ ᱱᱤᱭᱩᱡᱽ ᱯᱟᱦᱴᱟ ᱥᱮᱫ ᱠᱷᱚᱱᱟᱝ ᱟᱹᱲᱤᱥ, ᱵᱮᱡᱟᱨ ᱟᱨ ᱦᱤᱨᱠᱷᱟᱹ᱾ ᱜᱮᱭᱟᱱ ᱵᱟᱹᱛᱤ ᱡᱩᱞᱩᱜ ᱛᱟᱯᱮ ᱢᱟ᱾ ᱯᱚᱞᱚᱢᱮᱱ 8 ᱥᱮᱯᱴᱮᱢᱵᱚᱨ 2024 ᱦᱤᱞᱳᱜ ᱯᱩᱨᱩᱞᱤᱭᱟ ᱡᱮᱞᱟ ᱨᱮᱱᱟᱝ ᱨᱚᱜᱷᱩᱱᱟᱛᱷᱯᱩᱨ ᱛᱷᱟᱱᱟ ᱛᱟᱹᱨᱤ ᱨᱮ ᱢᱮᱱᱟᱜ ᱡᱚᱜᱚᱱᱱᱟᱛᱷᱰᱤ ᱟᱛᱳ ᱨᱮ ᱰᱟᱹᱱ ᱰᱟᱹᱯᱟᱹᱱ ᱞᱮᱠᱟᱱ ᱱᱤᱨᱜᱷᱤᱱ ᱜᱷᱚᱴᱚᱱᱟ ᱜᱷᱚᱴᱟᱣ ᱟᱠᱟᱱᱟ᱾ ᱵᱟᱰᱟᱭ ᱧᱟᱢ ᱟᱠᱟᱱᱟ, ᱡᱚᱜᱚᱱᱱᱟᱛᱷᱰᱤ ᱟᱛᱳ ᱨᱮᱱ ᱪᱩᱴᱩᱞᱟᱞ ᱥᱚᱨᱮᱱ ᱟᱡ ᱵᱟᱹᱦᱩ ᱥᱩᱢᱤᱛᱨᱟ ᱥᱚᱨᱮᱱ ᱠᱤᱪᱷᱤ ᱫᱤᱱ ᱢᱟᱲᱟᱝ ᱠᱷᱚᱱ ᱟᱡᱟᱨ ᱨᱮᱭ ᱯᱟᱲᱟᱣ ᱟᱠᱟᱱᱟ᱾ ᱥᱩᱢᱤᱛᱨᱟ ᱜᱮ ᱞᱟᱹᱞᱟᱹᱭ ᱠᱟᱱᱟ, ᱟᱠᱚ ᱟᱛᱳ ᱨᱮᱱ ᱜᱮ ᱦᱚᱞᱚᱫᱤ ᱦᱮᱢᱵᱨᱚᱢ ᱵᱟᱝᱢᱟ ᱟᱡ ᱮ ᱡᱚᱢᱮ ᱠᱟᱱᱟ, ᱩᱱᱤ ᱫᱚᱭ ᱰᱟᱹᱱ ᱜᱮᱭᱟ᱾ ᱟᱨ ᱩᱱᱤᱭᱟᱜ ᱠᱟᱛᱷᱟ ᱛᱮᱜᱮ ᱦᱚᱞᱚᱫᱤ ᱦᱮᱢᱵᱨᱚᱢ ᱫᱚ ᱥᱩᱢᱤᱛᱨᱟ ᱛᱟᱠᱚ ᱚᱲᱟᱜ ᱨᱮ ᱦᱚᱦᱚ ᱟᱹᱜᱩ ᱠᱟᱛᱮ ᱯᱚᱞᱚᱢᱮᱱ 8 ᱛᱟᱹᱨᱤᱠᱷ ᱧᱩᱦᱩᱢ ᱵᱮᱲᱟ ᱫᱟᱞ ᱟᱫᱢᱚᱨᱟ ᱠᱮᱫᱮᱭᱟᱠᱚ᱾ ᱦᱚᱞᱚᱫᱤ ᱨᱮᱱ ᱠᱚᱲᱟ ᱦᱟᱦᱟᱜ ᱮ ᱢᱮᱱ ᱞᱮᱫ ᱨᱮ ᱩᱱᱤ ᱦᱚᱸᱠᱚ ᱫᱟᱞ ᱪᱟᱨᱚᱢᱟᱸᱰᱚ ᱠᱮᱫᱮᱭᱟ᱾ ᱱᱚᱣᱟ ᱜᱷᱚᱴᱚᱱ ᱤᱫᱤ ᱠᱟᱛᱮ ᱨᱚᱜᱷᱩᱱᱟᱛᱷᱯᱩᱨ ᱛᱷᱟᱱᱟ ᱨᱮᱱ ᱯᱩᱞᱤᱥ ᱴᱷᱟᱠᱩᱨ ᱫᱟᱥ ᱠᱤᱥᱠᱩ ᱟᱨ ᱥᱚᱢᱟᱭ ᱦᱟᱸᱥᱫᱟᱜ ᱧᱩᱛᱩᱢᱟᱱ ᱵᱟᱨ ᱦᱚᱲ ᱠᱚ ᱮᱨᱮᱥᱴ ᱟᱠᱟᱫ ᱠᱤᱱᱟ᱾ ᱱᱚᱣᱟ ᱜᱷᱚᱴᱚᱱ ᱤᱫᱤ ᱠᱟᱛᱮ ᱦᱚᱞᱚᱫᱤ ᱦᱮᱢᱵᱨᱚᱢ ᱨᱮᱱ ᱠᱚᱲᱟ ᱵᱩᱫᱷᱩ ᱦᱮᱢᱵᱨᱚᱢ ᱪᱮᱫ ᱮ ᱢᱮᱱ ᱠᱮᱫᱟ, ᱫᱮᱞᱟ ᱵᱚᱱ ᱟᱸᱡᱚᱢ ᱜᱚᱫ ᱞᱮᱜᱮ᱾ ᱵᱟᱝ, ᱱᱤᱭᱟᱹ ᱫᱚ ᱥᱟᱹᱨᱤ ᱠᱟᱱ ᱜᱮᱭᱟ, ᱢᱟᱱᱮ ᱚᱱᱟ ᱵᱟᱵᱚᱫ ᱛᱮᱜᱮ ᱠᱚ ᱫᱟᱞ ᱫᱟᱯᱟᱞ ᱠᱟᱛᱮ ᱠᱚ ᱤᱫᱤ ᱠᱟᱫᱮᱭᱟ ᱤᱧ ᱜᱚᱜᱚ ᱫᱚ ᱦᱟᱥᱯᱟᱛᱟᱞ᱾ ᱚ, ᱫᱟᱫᱟᱞ ᱠᱚᱫᱚ ᱚᱠᱚᱭ ᱟᱹᱛᱩ ᱨᱮᱱ ᱜᱮᱛᱚ ᱧᱮᱞᱚᱜ ᱠᱟᱱᱟ, ᱵᱟᱨ ᱦᱚᱲ ᱠᱚ ᱮᱨᱮᱥᱴ ᱠᱟᱫ ᱠᱤᱱᱟ ᱯᱩᱞᱤᱥ, ᱱᱚᱝᱠᱟ ᱧᱮᱞᱚᱜ ᱠᱟᱱᱟ᱾ ᱟᱹᱛᱩ ᱨᱮᱱ᱾ ᱟᱹᱛᱩ ᱨᱮᱱ ᱜᱮ᱾ ᱦᱮᱸ᱾ ᱟᱫᱚ ᱪᱤᱠᱟ ᱛᱮᱠᱚ ᱟᱫᱚ ᱠᱚ ᱴᱷᱟᱲᱚ ᱜᱚᱴᱟ ᱠᱮᱫᱮᱭᱟ ᱡᱮ ᱟᱢ ᱜᱚᱜᱚ ᱤᱭᱟᱹ ᱠᱟᱱᱟᱭ, ᱰᱟᱹᱱ ᱠᱟᱱᱟᱭ? ᱩᱱᱤ ᱨᱩᱜᱤ, ᱢᱤᱫᱴᱟᱝ ᱨᱩᱜᱤ ᱛᱟᱦᱮᱸ ᱠᱟᱱᱟ, ᱩᱱᱤ ᱨᱩᱜᱤ ᱜᱮ ᱡᱟᱭ ᱢᱮᱱᱫᱟ, ᱩᱱᱤᱭᱟᱜ ᱠᱟᱛᱷᱟ ᱟᱸᱡᱚᱢ ᱛᱮᱜᱮ ᱠᱚ ᱜᱚᱴᱟ ᱫᱟᱞ ᱠᱮᱫᱮᱭᱟᱠᱚ᱾ ᱟᱨ ᱟᱹᱛᱩ ᱨᱮᱱ ᱫᱚ, ᱟᱨ ᱟᱹᱛᱩ ᱨᱮᱱ ᱢᱟᱹᱡᱷᱤ ᱢᱟᱯᱟᱡᱤ ᱠᱚ ᱪᱮᱫ ᱠᱚ ᱞᱟᱹᱭᱮᱜᱼᱟ? ᱟᱨ ᱩᱱᱠᱩ ᱦᱚᱸ ᱟᱫᱚ ᱠᱟᱹᱴᱤᱡ ᱯᱟᱨᱟᱝ ᱟᱹᱛᱩ ᱠᱟᱱ ᱛᱟᱞᱮᱭᱟ ᱥᱮ, ᱟᱫᱚᱧ ᱢᱮᱛᱟ ᱠᱚ ᱠᱟᱱᱟ, ᱫᱮᱠᱷᱚ, ᱤᱧ ᱜᱚᱜᱚ ᱛᱚ ᱱᱚᱝᱠᱟ ᱨᱩᱜᱤ ᱠᱟᱛᱷᱟ ᱛᱮᱯᱮ ᱢᱮᱛᱟᱭ ᱠᱟᱱᱟ, ᱱᱤᱭᱟᱹ ᱫᱚ ᱛᱟᱦᱚᱞᱮ ᱫᱚᱥᱟᱨ ᱦᱤᱞᱳᱜ ᱵᱚᱱ ᱜᱟᱞᱢᱟᱨᱟᱣ ᱜᱚᱴᱟᱭᱟ᱾ ᱦᱮᱸ᱾ ᱦᱮᱸ, ᱟᱞᱮ ᱢᱟᱛᱚ ᱟᱸᱡᱚᱢ ᱛᱮ ᱢᱟᱛᱚ ᱫᱟᱞ ᱞᱮᱠᱟ ᱜᱮᱞᱮ ᱵᱩᱡᱽ ᱠᱮᱫ, ᱟᱹᱣᱨᱤ ᱛᱚᱠᱷᱚᱱ ᱫᱚ ᱫᱟᱞ ᱫᱟᱯᱟᱞ ᱫᱚ ᱵᱟᱝ ᱦᱩᱭ ᱠᱟᱱᱟ᱾ ᱦᱮᱸ, ᱦᱮᱸ᱾ ᱟᱫᱚ ᱩᱱᱠᱩ ᱤᱭᱟᱹ ᱠᱚᱫᱚ, ᱢᱟᱹᱞᱤᱠ ᱠᱚᱫᱚ ᱠᱩᱞᱦᱤ ᱥᱮᱫ ᱠᱚ ᱛᱟᱦᱮᱸ ᱠᱟᱱᱟ, ᱟᱫᱚ ᱪᱮᱫ ᱜᱮ ᱵᱟᱝ ᱠᱚ ᱢᱮᱱ ᱵᱟᱲᱟᱭᱮᱫᱟ᱾ ᱩᱱᱠᱩ ᱦᱚᱸᱠᱚ ᱢᱮᱱᱫᱟ, ᱦᱮᱸ ᱫᱩ, ᱟᱨ ᱩᱱᱠᱩ ᱠᱚᱲᱟ ᱜᱤᱫᱽᱨᱟᱹ ᱠᱚ ᱜᱩᱨᱜᱩᱨᱟᱹᱣ ᱵᱟᱲᱟᱭ ᱠᱟᱱᱟ ᱠᱚ᱾ ᱦᱮᱸ, ᱦᱮᱸ᱾ ᱟᱫᱚ ᱩᱱᱤ ᱢᱤᱫᱴᱟᱝ, ᱩᱱᱤ ᱴᱷᱟᱹᱠᱩᱨ ᱫᱟᱥ ᱠᱤᱥᱠᱩ, ᱩᱱᱤ ᱢᱟᱱᱮ ᱨᱩᱜᱤ ᱥᱩᱨ ᱨᱮᱜᱮᱭ ᱛᱟᱦᱮᱸ ᱠᱟᱱᱟ᱾ ᱩᱱᱤ ᱦᱚᱸ ᱱᱚᱝᱠᱟᱱ ᱦᱚᱲ ᱠᱟᱱ ᱜᱮᱭᱟᱭ, ᱟᱹᱛᱩ ᱨᱮᱱ ᱜᱮ᱾ ᱟᱫᱚ ᱩᱱᱤ ᱜᱮ ᱨᱩᱜᱤᱭᱟᱜ ᱠᱟᱛᱷᱟ ᱡᱟᱭ ᱟᱸᱡᱚᱢ ᱮᱫᱟ, ᱟᱨ ᱟᱫᱚ ᱩᱱᱤ ᱥᱮᱫ ᱜᱮ ᱠᱟᱛᱷᱟᱭ ᱫᱟᱭ, ᱟᱨ ᱢᱟᱱᱮ ᱞᱟᱹᱴᱩ ᱡᱷᱚᱜᱽᱲᱟᱭ ᱥᱨᱤᱥᱴᱤ ᱠᱮᱫᱟ᱾ ᱟᱫᱚᱧ ᱢᱮᱛᱟᱭ ᱠᱟᱱᱟ, ᱫᱮᱠᱷᱚ ᱦᱳ, ᱱᱤᱭᱟᱹ ᱫᱚ ᱜᱟᱞᱢᱟᱨᱟᱣ ᱞᱟᱹᱜᱤᱫ ᱵᱚᱱ, ᱟᱨ ᱱᱩᱭ ᱫᱚ ᱤᱧ ᱜᱚᱜᱚ ᱫᱚ ᱮᱠᱷᱚᱱ ᱟᱞᱚᱯᱮ ᱫᱟᱞᱮᱭᱟ, ᱮᱠᱷᱚᱱ ᱟᱲᱟᱜ ᱦᱟᱛᱟᱲ ᱠᱟᱭ᱾ ᱟᱯᱮ ᱛᱤᱱᱟᱹᱜ ᱵᱚᱭᱦᱟ? ᱟᱯᱮ ᱛᱤᱱᱟᱹᱜ ᱵᱚᱭᱦᱟ ᱟᱯᱮ? ᱟᱹᱞᱤᱧ ᱫᱚ ᱵᱟᱨ ᱵᱚᱭᱦᱟ, ᱵᱟᱨ ᱵᱚᱭᱦᱟ ᱟᱹᱞᱤᱧ ᱫᱚ᱾ ᱱᱤᱛ ᱫᱚ ᱵᱟᱨ ᱵᱚᱭᱦᱟ ᱢᱮᱱᱟᱜ ᱵᱮᱱᱟ᱾ ᱟᱫᱚ ᱦᱟᱦᱟᱜ ᱫᱚ ᱵᱟᱵᱮᱱ ᱢᱮᱛᱟᱫ ᱠᱚᱣᱟ? ᱪᱮᱫᱟᱜ ᱯᱮ ᱫᱟᱞᱮ? ᱦᱟᱦᱟᱜ ᱫᱚᱞᱤᱧ ᱢᱮᱛᱟ ᱠᱚ ᱠᱟᱱ ᱜᱮᱭᱟ, ᱢᱮᱛᱟ ᱠᱚ ᱠᱟᱱ ᱠᱚᱣᱟ ᱟᱨ ᱜᱩᱨᱜᱩᱨᱟᱹᱣ ᱵᱟᱲᱟᱭ ᱠᱟᱱᱟ᱾ ᱚᱲᱟᱜ ᱠᱚ ᱟᱫᱮᱨ ᱟᱠᱟᱫ ᱞᱮᱭᱟ, ᱚᱲᱟᱜ ᱢᱟᱱᱮ ᱩᱱᱠᱩᱣᱟᱜ ᱫᱟᱲᱮ ᱤᱭᱟᱹ ᱨᱟᱪᱟ ᱠᱚ ᱟᱫᱮᱨ ᱟᱠᱟᱫ ᱞᱮᱭᱟ, ᱦᱚᱦᱚ ᱟᱫᱮᱨ ᱟᱠᱟᱫ ᱞᱮᱭᱟ ᱠᱚ᱾ ᱟᱫᱚ ᱟᱞᱮ ᱫᱚ ᱟᱯᱮ ᱠᱚᱦᱚᱸ ᱫᱟᱞ ᱟᱠᱟᱫ ᱯᱮᱭᱟ ᱠᱚ ᱥᱮ ᱪᱮᱫ ᱟᱯᱮ ᱠᱚ? ᱦᱮᱸ, ᱟᱫᱚ ᱟᱹᱞᱤᱧ ᱫᱚ ᱩᱱᱤ ᱜᱚᱜᱚ ᱟᱴᱠᱟ ᱢᱮᱱᱛᱮ ᱢᱮᱛᱟ ᱠᱚ ᱠᱟᱱᱟᱞᱤᱧ, ᱦᱟᱸᱜ ᱩᱱᱤ ᱫᱚ ᱮᱠᱷᱚᱱ ᱦᱟᱛ ᱟᱞᱚ ᱯᱮ ᱞᱟᱜᱟᱣ᱾ ᱱᱤᱛᱚᱜᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚ ᱡᱚᱦᱟᱨ᱾ ᱟᱨ ᱦᱮᱸ, ᱱᱤᱛ ᱦᱟᱹᱵᱤᱡ ᱛᱮ ᱫᱟ ᱦᱩᱞ ᱱᱤᱭᱩᱡᱽ ᱨᱮᱱᱟᱝ ᱤᱭᱩᱴᱤᱭᱩᱵ ᱪᱮᱱᱮᱞ ᱡᱟᱦᱟᱸᱭ ᱠᱚ ᱟᱹᱣᱨᱤ ᱵᱚᱱ ᱥᱟᱵᱥᱠᱨᱟᱭᱤᱵᱟ, ᱞᱚᱜᱚᱱ ᱥᱟᱵᱥᱠᱨᱟᱭᱤᱵ ᱛᱟᱵᱚᱱ ᱯᱮ ᱟᱨ ᱞᱟᱭᱤᱠ, ᱠᱚᱢᱮᱱᱴ, ᱥᱮᱭᱟᱨ ᱫᱚ ᱟᱞᱚ ᱯᱮ ᱦᱤᱲᱤᱧᱟ᱾ ᱡᱚᱦᱟᱨ᱾